ᱵᱚᱭᱦᱟ, ᱥᱟᱱᱟᱢ ᱠᱷᱚᱱ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱱᱮᱦᱚᱨ ᱫᱚ ᱱᱚᱣᱟ ᱜᱮ ᱛᱟᱦᱮᱱ ᱠᱟᱱᱟ, ᱱᱚᱣᱟ ᱛᱷᱩᱛᱤ ᱢᱩᱪᱟᱹᱫ ᱦᱟᱹᱵᱤᱡ ᱟᱸᱡᱚᱢ ᱥᱟᱸᱜᱮ ᱠᱟᱹᱛᱤᱧ ᱛᱟᱵᱚᱱ ᱯᱮ᱾ ᱠᱷᱩᱥᱤ ᱨᱮᱫᱚ ᱥᱟᱨᱦᱟᱣ ᱟᱨ ᱵᱟᱝ ᱨᱮᱫᱚ ᱤᱠᱟᱹ ᱠᱟᱹᱧ ᱛᱟᱵᱚᱱ ᱯᱮ᱾ ᱟᱫᱚ ᱛᱮᱦᱮᱧ ᱡᱟᱦᱟᱸᱧ ᱛᱷᱩᱛᱤᱧ ᱟᱸᱡᱚᱢ ᱟᱵᱚᱱ ᱠᱟᱱᱟ, ᱚᱱᱟ ᱨᱮᱱᱟᱜ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱ ᱛᱤᱧᱟᱹ ᱧᱟᱯᱟᱢ᱾ ᱧᱟᱯᱟᱢ ᱫᱚ ᱟᱵᱚ ᱛᱟᱞᱟ ᱨᱮᱱᱟᱜ ᱜᱮ ᱨᱚᱲ ᱜᱟᱞᱟᱝ ᱠᱟᱛᱷᱟ ᱠᱟᱱᱟ᱾ ᱟᱵᱚ ᱜᱮᱵᱚ ᱨᱚᱲᱟᱜᱼᱟ ᱟᱨ ᱟᱵᱚ ᱜᱮᱵᱚ ᱧᱟᱯᱟᱢᱚᱜᱼᱟ᱾ ᱟᱵᱚ ᱥᱟᱞᱟᱜ ᱛᱮ ᱱᱚᱣᱟ ᱫᱷᱟᱹᱨᱛᱤ ᱦᱚᱸ ᱧᱟᱯᱟᱢ ᱨᱮᱜᱮ ᱢᱮᱱᱟᱭ ᱟᱠᱟᱫᱮᱭᱟ᱾ ᱤᱧ ᱥᱟᱞᱟᱜ ᱟᱢᱮᱢ ᱧᱟᱯᱟᱢ ᱠᱟᱱᱟ ᱟᱨ ᱵᱟᱝᱠᱷᱟᱱ ᱟᱢ ᱥᱟᱞᱟᱜ ᱤᱧᱤᱧ ᱧᱟᱯᱟᱢ ᱠᱟᱱᱟ᱾ ᱟᱢᱟᱜ ᱢᱮᱫ ᱟᱨ ᱤᱧᱟᱹᱜ ᱢᱮᱫ ᱵᱷᱟᱱᱟᱨ ᱜᱮ ᱠᱚᱭᱚᱜ ᱧᱟᱯᱟᱢ ᱠᱟᱱ ᱛᱟᱞᱟᱝᱟ᱾ ᱟᱞᱟᱝᱟᱜ ᱨᱚᱲ ᱦᱚᱸ ᱧᱟᱯᱟᱢ ᱠᱟᱱᱟ ᱟᱨ ᱞᱟᱸᱫᱟ ᱦᱚᱸ ᱧᱟᱯᱟᱢ ᱠᱟᱱ ᱛᱟᱞᱟᱝᱟ᱾ ᱟᱞᱟᱝ ᱞᱮᱠᱟ ᱟᱭᱢᱟ ᱡᱤᱱᱛᱤ ᱯᱤᱯᱤᱲᱤᱡ ᱠᱚᱦᱚᱸ ᱱᱚᱣᱟ ᱫᱷᱟᱹᱨᱛᱤ ᱨᱮᱠᱚ ᱧᱟᱯᱟᱢ ᱠᱟᱱᱟ᱾ ᱱᱚᱣᱟ ᱫᱷᱟᱹᱨᱛᱤ ᱦᱚᱸ ᱧᱟᱯᱟᱢ ᱛᱮᱜᱮ ᱛᱚᱞ ᱵᱮᱫᱷᱟᱣ ᱢᱮᱱᱟᱜ ᱟᱠᱟᱫᱟ᱾ ᱱᱩᱠᱩ ᱢᱩᱫᱽᱨᱮ ᱪᱟᱸᱫᱚ ᱤᱯᱤᱞ, ᱵᱮᱲᱟ, ᱥᱮᱨᱢᱟ ᱨᱤᱢᱤᱞ, ᱫᱟᱜ ᱡᱟᱹᱯᱩᱫ, ᱨᱮᱭᱟᱲ ᱨᱟᱵᱟᱝ, ᱞᱚᱞᱚ ᱥᱤᱛᱩᱝ, ᱨᱮᱸᱜᱮᱡ ᱛᱮᱛᱟᱝ, ᱟᱭᱢᱟ ᱞᱮᱠᱟ ᱟᱵᱚ ᱥᱟᱞᱟᱜ ᱧᱟᱯᱟᱢ ᱟᱠᱟᱭ ᱛᱟᱦᱮᱱᱟ᱾ ᱢᱤᱫᱴᱟᱝ ᱦᱩᱰᱦᱩᱰᱟᱹᱝ ᱡᱚ ᱵᱤᱞᱤ ᱡᱟᱝ ᱦᱚᱸ ᱱᱚᱣᱟ ᱫᱷᱟᱹᱨᱛᱤ ᱥᱟᱞᱟᱜ ᱧᱟᱯᱟᱢ ᱨᱮᱜᱮ ᱢᱮᱱᱟᱭᱟ᱾ ᱟᱡᱟᱜ ᱚᱠᱛᱚ ᱨᱮ ᱚᱱᱟ ᱡᱚ ᱡᱟᱝ ᱦᱚᱸ ᱫᱟᱜ ᱡᱟᱹᱲᱤ ᱥᱟᱞᱟᱜ ᱧᱟᱯᱟᱢ ᱠᱟᱛᱮ ᱟᱡᱟᱜ ᱩᱯᱨᱩᱢᱮ ᱩᱫᱩᱜ ᱛᱟᱭᱟ᱾ ᱢᱤᱫ ᱵᱟᱦᱟ ᱦᱚᱸ ᱱᱚᱣᱟ ᱫᱟᱨᱮ ᱥᱟᱠᱟᱢ ᱰᱟᱹᱨ ᱥᱟᱞᱟᱜ ᱥᱟᱹᱜᱟᱹᱭ ᱧᱟᱯᱟᱢ ᱫᱚᱦᱚ ᱠᱟᱛᱮ ᱩᱫᱩᱜ ᱥᱚᱫᱚᱨᱚᱜᱼᱟᱭ᱾ ᱵᱟᱦᱟ ᱟᱨ ᱡᱚ ᱱᱩᱠᱤᱱᱟᱜ ᱟᱹᱰᱤ ᱜᱟᱹᱦᱤᱨ ᱥᱟᱹᱜᱟᱹᱭ ᱧᱟᱯᱟᱢ ᱢᱮᱱᱟᱜ ᱛᱟᱹᱠᱤᱱᱟ᱾ ᱟᱵᱚᱣᱟᱜ ᱦᱚᱲᱢᱚ ᱨᱮᱦᱚᱸ ᱟᱭᱢᱟ ᱞᱮᱠᱟᱱ ᱠᱳᱥ ᱨᱮᱱᱟᱜ ᱧᱟᱯᱟᱢ ᱛᱟᱞᱟᱛᱮ ᱟᱵᱚᱣᱟᱜ ᱢᱟᱹᱱᱢᱤ ᱡᱤᱭᱚᱱ ᱦᱚᱸ ᱪᱟᱞᱟᱣ ᱤᱫᱤᱜ ᱠᱟᱱᱟ᱾ ᱟᱵᱚᱣᱟᱜ ᱦᱚᱲᱢᱚ ᱵᱷᱤᱛᱟᱹᱨ ᱨᱮᱦᱚᱸ ᱵᱳᱭᱜᱟᱱᱤᱠ ᱠᱚᱣᱟᱜ ᱠᱷᱚᱸᱫᱽᱨᱚᱸᱫᱽ ᱧᱟᱢ ᱞᱮᱠᱟᱛᱮ X ᱟᱨ Y ᱨᱮᱱᱟᱜ ᱢᱤᱞᱚᱱ ᱛᱮᱜᱮ ᱟᱵᱚ ᱢᱟᱹᱱᱢᱤ ᱵᱚᱱ ᱛᱮᱭᱟᱨᱚᱜ ᱠᱟᱱᱟ᱾ ᱚᱱᱟ ᱛᱟᱭᱚᱢ ᱫᱚ ᱟᱵᱚ ᱢᱟᱹᱱᱢᱤ ᱟᱭᱢᱟ ᱴᱷᱟᱶ ᱠᱚᱨᱮ ᱧᱟᱯᱟᱢ ᱟᱠᱟᱵᱚᱱ ᱛᱟᱦᱮᱱ ᱠᱟᱱᱟ᱾ ᱡᱮᱞᱮᱠᱟ ᱡᱟᱱᱟᱢ ᱠᱷᱚᱱ ᱮᱛᱚᱦᱚᱵ ᱠᱟᱛᱮ ᱵᱟᱯᱞᱟ ᱟᱨ ᱜᱩᱡᱩᱜ ᱦᱟᱹᱵᱤᱡ ᱛᱮ, ᱚᱱᱟ ᱛᱟᱞᱟᱨᱮ ᱨᱟᱹᱥᱠᱟᱹ ᱨᱚᱢᱚᱡᱽ ᱟᱨ ᱫᱩᱠ ᱥᱩᱠ ᱠᱚᱨᱮ ᱦᱚᱸᱵᱚᱱ ᱧᱟᱯᱟᱢ ᱠᱟᱱ ᱜᱮᱭᱟ᱾ ᱢᱤᱫ ᱠᱟᱛᱷᱟ ᱛᱮ ᱟᱵᱚ ᱫᱚ ᱞᱮᱛᱟᱲ ᱜᱮ ᱧᱟᱯᱟᱢ ᱟᱠᱟ ᱢᱮᱱᱟᱜ ᱟᱠᱟᱫ ᱵᱚᱱᱟ᱾ ᱧᱟᱯᱟᱢ ᱫᱚ ᱵᱟᱨ ᱯᱟᱦᱴᱟ ᱥᱮᱫ ᱛᱮᱵᱚᱱ ᱧᱟᱯᱟᱢ ᱠᱟᱱᱟ᱾ ᱢᱤᱫ ᱫᱚ ᱩᱠᱩ ᱛᱮᱦᱚᱸ ᱵᱚᱱ ᱧᱟᱯᱟᱢ ᱠᱟᱱᱟ ᱟᱨ ᱫᱚᱥᱟᱨ ᱫᱚ ᱥᱚᱫᱚᱨ ᱥᱟᱢᱟᱝ ᱦᱚᱸᱵᱚᱱ ᱧᱟᱯᱟᱢ ᱠᱟᱱᱟ᱾ ᱟᱫᱚ ᱱᱚᱣᱟ ᱧᱟᱯᱟᱢ ᱦᱚᱸ ᱛᱤᱢᱤᱱ ᱨᱮ, ᱚᱠᱟ ᱚᱠᱛᱚ ᱨᱮ, ᱚᱠᱟ ᱴᱷᱟᱶ ᱠᱚᱨᱮ ᱵᱚᱱ ᱧᱟᱯᱟᱢ ᱠᱟᱱᱟ, ᱚᱱᱟ ᱫᱚ ᱟᱯᱟᱱ ᱟᱹᱯᱤᱱ ᱜᱮᱵᱚᱱ ᱵᱟᱰᱟᱭ ᱡᱚᱝ ᱠᱟᱱᱟ᱾ ᱧᱟᱯᱟᱢ ᱫᱚ ᱢᱤᱫ ᱚᱱᱚᱞᱤᱭᱟᱹᱣᱟᱜ ᱢᱤᱫ ᱱᱟᱯᱟᱭ ᱚᱞ ᱟᱨ ᱯᱩᱛᱷᱤ ᱥᱟᱞᱟᱜ ᱦᱚᱸᱵᱚᱱ ᱧᱟᱯᱟᱢ ᱠᱟᱱᱟ, ᱟᱨ ᱵᱟᱝᱠᱷᱟᱱ ᱢᱤᱫ ᱱᱟᱯᱟᱭ ᱥᱮᱨᱮᱧ ᱥᱟᱶᱛᱮ ᱱᱟᱯᱟᱭ ᱨᱟᱦᱟ ᱥᱟᱞᱟᱜ ᱦᱚᱸᱵᱚᱱ ᱧᱟᱯᱟᱢ ᱠᱟᱱᱟ᱾ ᱢᱮᱱ ᱜᱟᱱ ᱞᱮᱠᱷᱟᱱ ᱯᱟᱴᱟᱵᱤᱸᱫᱷᱟᱹ ᱞᱮᱠᱟᱱ ᱟᱭᱢᱟ ᱯᱚᱨᱚᱵᱽ ᱥᱟᱞᱟᱜ ᱦᱚᱸᱵᱚᱱ ᱧᱟᱯᱟᱢ ᱠᱟᱱ ᱜᱮᱭᱟ᱾ ᱫᱚᱝ ᱥᱟᱞ, ᱞᱟᱜᱽᱬᱮ ᱥᱟᱞ, ᱵᱟᱦᱟ, ᱥᱚᱦᱨᱟᱭ, ᱮᱱᱮᱡ ᱥᱮᱨᱮᱧ ᱥᱟᱞᱟᱜ ᱛᱮᱦᱚᱸ ᱵᱚᱱ ᱧᱟᱯᱟᱢ ᱠᱟᱱ ᱜᱮᱭᱟ᱾ ᱟᱵᱚᱣᱟᱜ ᱡᱟᱦᱮᱨ ᱜᱟᱲ ᱠᱚᱨᱮ ᱟᱵᱚᱨᱮᱱ ᱡᱤᱣᱤᱫ ᱨᱩᱢ ᱵᱚᱸᱜᱟ ᱥᱟᱞᱟᱜ ᱦᱚᱸᱵᱚᱱ ᱧᱟᱯᱟᱢ ᱠᱟᱱ ᱜᱮᱭᱟ᱾ ᱨᱩᱣᱟᱹ ᱦᱟᱹᱥᱩ ᱚᱠᱛᱚ ᱨᱮ ᱰᱟᱠᱛᱟᱨ ᱠᱚ ᱥᱟᱞᱟᱜ ᱟᱨ ᱨᱟᱱ ᱢᱩᱨᱜᱟᱹᱱ ᱥᱟᱞᱟᱜ ᱦᱚᱸᱵᱚᱱ ᱧᱟᱯᱟᱢ ᱠᱟᱱ ᱜᱮᱭᱟ᱾ ᱟᱵᱚ ᱢᱟᱹᱱᱢᱤ ᱢᱟᱹᱱᱢᱤ ᱛᱟᱞᱟᱨᱮ ᱡᱮᱢᱚᱱ ᱧᱟᱯᱟᱢ ᱫᱚ ᱞᱮᱛᱟᱲ ᱜᱮ ᱢᱮᱱᱟᱜ ᱛᱟᱵᱚᱱᱟ, ᱚᱱᱠᱟᱜᱮ ᱡᱤᱵᱽ ᱡᱤᱭᱟᱹᱞᱤ ᱛᱟᱞᱟ ᱨᱮᱦᱚᱸ ᱟᱠᱚ ᱟᱠᱚ ᱛᱟᱞᱟ ᱨᱮᱦᱚᱸ ᱧᱟᱯᱟᱢ ᱟᱠᱟ ᱫᱚ ᱞᱮᱛᱟᱲ ᱜᱮ ᱢᱮᱱᱟᱜ ᱟᱠᱟᱫᱟ᱾ ᱟᱫᱚ ᱵᱚᱭᱦᱟ, ᱢᱩᱪᱟᱹᱫ ᱨᱮᱫᱚ ᱱᱚᱣᱟ ᱜᱤᱧ ᱢᱮᱱᱟ, ᱟᱵᱚ ᱛᱟᱞᱟ ᱨᱮᱫᱚ ᱡᱮᱢᱚᱱ ᱥᱚᱦᱟᱜᱽ ᱫᱩᱞᱟᱹᱲ ᱨᱮᱱᱟᱜ ᱧᱟᱯᱟᱢ ᱫᱚ ᱡᱟᱭᱡᱩᱜᱽ ᱡᱤᱭᱟᱹᱲ ᱜᱮ ᱛᱟᱦᱮᱸ ᱠᱚᱜ ᱛᱟᱵᱚᱱ ᱢᱟ᱾ ᱱᱚᱣᱟ ᱜᱮ ᱱᱮᱦᱚᱨ ᱫᱤᱧ ᱫᱚᱦᱚ ᱠᱟᱛᱟᱵᱚᱱ ᱠᱟᱱᱟ᱾ ᱢᱟ ᱮᱱᱠᱷᱟᱱ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱥᱟᱞᱟᱜ ᱛᱮ ᱥᱟᱱᱟᱢ ᱠᱚᱜᱮ ᱡᱮᱞᱮᱧ ᱡᱤᱣᱤ ᱟᱛᱮ ᱛᱟᱦᱮᱸ ᱨᱮᱱᱟᱜ ᱟᱥᱤᱨᱵᱟᱫᱽ ᱤᱧ ᱪᱟᱞ ᱟᱵᱚᱱ ᱠᱟᱱᱟ᱾